ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱮᱫᱟᱹᱧ ᱵᱷᱟᱜᱮ ᱜᱮ ᱢᱮᱱᱟᱜ ᱯᱮᱭᱟ᱾ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱪᱮᱫ ᱛᱩᱯᱩ ᱠᱟᱛᱮ ᱫᱟᱠᱟ ᱡᱚᱢ ᱠᱟᱛᱮ ᱤᱧ ᱫᱩᱧ ᱫᱩᱲᱩᱵ ᱟᱠᱟᱱᱟ᱾ ᱵᱟᱵᱟ ᱚᱱᱛᱮ ᱨᱮ ᱡᱟᱹᱯᱤᱫ ᱠᱟᱫᱟᱭ᱾ ᱛᱮᱦᱮᱧ ᱫᱚ ᱯᱤᱸᱰᱟᱹ ᱨᱮᱜᱮ ᱞᱤᱧ ᱫᱩᱲᱩᱵ ᱟᱠᱟᱱᱟ᱾ ᱚᱲᱟᱜ ᱵᱷᱤᱛᱨᱤ ᱨᱮᱫᱚ ᱨᱮᱭᱟᱲ ᱜᱮ ᱵᱩᱡᱷᱟᱹᱜ ᱠᱟᱱᱟ, ᱳᱭ ᱡᱚᱱᱱᱚ ᱯᱷᱟᱸᱠᱟ ᱥᱮᱫ ᱨᱮᱜᱮ ᱞᱤᱧ ᱫᱩᱲᱩᱵ ᱟᱠᱟᱱᱟ᱾ ᱟᱨ ᱯᱟᱝᱠᱷᱟ ᱦᱚᱭ ᱥᱮ ᱵᱟᱵᱟᱭ ᱠᱷᱳᱜ ᱠᱟᱱᱟ, ᱳᱭ ᱡᱚᱱᱱᱚ ᱯᱷᱟᱸᱠᱟ ᱥᱮᱫ ᱨᱮᱜᱮᱧ ᱜᱤᱛᱤᱡ ᱠᱟᱫᱮᱭᱟ᱾ ᱢᱟᱱᱮ ᱵᱮᱨᱮᱫ ᱮᱱᱟᱭ ᱞᱟᱹᱭ ᱞᱟᱹᱭ ᱛᱮᱜᱮ᱾ ᱛᱟᱲᱟᱛᱟᱲᱤ ᱫᱟᱠᱟᱧ ᱡᱚᱢ ᱠᱟᱫᱟ ᱟᱨ ᱤᱧ ᱢᱚᱱᱮᱭᱮᱫᱟ ᱛᱟᱲᱟᱛᱟᱲᱤ ᱫᱟᱠᱟᱧ ᱡᱚᱢ ᱞᱮᱠᱷᱟᱱ ᱜᱮ ᱵᱷᱟᱜᱮ, ᱵᱟᱠᱷᱟᱱ ᱫᱚᱭ ᱵᱮᱨᱮᱫᱚᱜᱼᱟ ᱱᱟᱜ ᱠᱷᱟᱱ ᱡᱚᱢ ᱡᱚᱢ ᱛᱮ ᱡᱚᱢ ᱵᱟᱝ ᱦᱩᱭᱩᱜ ᱛᱤᱧᱟᱹ᱾ ᱚᱱᱮ ᱚᱱᱛᱮ ᱨᱮ ᱵᱮᱨᱮᱫ ᱟᱠᱟᱱᱟᱭ, ᱢᱚᱥᱟᱨᱤ ᱠᱚᱭ ᱛᱩᱞ ᱫᱟ, ᱟᱨ ᱱᱟᱜ ᱠᱷᱟᱱ ᱨᱚ ᱠᱚ ᱵᱚᱞᱚ ᱟᱭᱟ᱾ ᱢᱤᱫ ᱫᱷᱟᱣ ᱨᱚ ᱠᱚ ᱵᱚᱞᱚ ᱟᱫᱮ ᱛᱟᱦᱮᱸᱫ, ᱩᱱ ᱥᱚᱢᱚᱭᱤᱧ ᱨᱟᱠᱟᱵ ᱦᱚᱴᱚ ᱠᱟᱫᱮᱭᱟ, ᱢᱟᱱᱮ ᱢᱚᱥᱟᱨᱤ ᱤᱭᱟᱹ ᱠᱟᱛᱮ ᱟᱨᱦᱚᱸᱧ ᱤᱭᱟᱹ ᱦᱚᱴᱚ ᱠᱟᱜ ᱛᱟᱭᱟ, ᱛᱩᱞ ᱠᱟᱛᱮ ᱟᱨᱦᱚᱸ ᱱᱤᱛᱚᱜ ᱮ ᱛᱩᱞᱮᱫ ᱛᱟᱭᱟ᱾ ᱤᱧ ᱢᱟ ᱞᱟᱹᱭ ᱦᱚᱴᱚ ᱠᱟᱜ ᱞᱤᱧᱟ, ᱳᱭ ᱪᱮᱫ ᱡᱟᱢᱟ ᱠᱚ ᱦᱟᱹᱨ ᱠᱟᱛᱟ ᱵᱤᱱ᱾ ᱟᱨ ᱤᱧ ᱵᱟᱵᱟ ᱯᱷᱳᱱ ᱠᱟᱹᱴᱤᱡ ᱵᱟᱹᱲᱤᱡ ᱠᱟᱱ ᱛᱟᱭᱟ, ᱯᱷᱳᱱ ᱵᱟᱹᱠᱤᱱ ᱤᱫᱤ ᱠᱟᱫᱟ ᱛᱮᱦᱮᱧ ᱫᱚ᱾ ᱛᱚ ᱡᱟᱢᱟ ᱠᱚᱧ ᱦᱟᱹᱨ ᱞᱮᱫ ᱜᱮ, ᱨᱤᱢᱤᱞ ᱦᱤᱡᱩᱜ ᱠᱟᱱᱟ ᱱᱟᱜ ᱠᱷᱟᱱ᱾ ᱚᱠᱟ ᱥᱮᱫ ᱪᱚ ᱨᱤᱢᱤᱞ ᱫᱟ, ᱛᱤᱨᱮ ᱪᱚ ᱫᱟᱜ ᱮ ᱡᱚᱨᱚᱭᱟ, ᱠᱳᱱᱳ ᱴᱷᱤᱠ ᱴᱷᱤᱠᱟᱹᱱᱟ ᱵᱟᱹᱱᱩᱜᱼᱟ᱾ ᱡᱟᱢᱟ ᱠᱚᱧ ᱦᱟᱹᱨᱟ ᱨᱚᱦᱚᱲ ᱨᱚᱦᱚᱲᱟᱜ᱾ ᱟᱨ ᱚᱱᱛᱮ ᱵᱟᱵᱟᱭ ᱵᱮᱨᱮᱫ ᱠᱟᱱᱟ, ᱦᱮᱢ ᱵᱟᱲᱟᱭᱮᱭᱟᱹᱧ ᱱᱟᱜ ᱠᱷᱟᱱ᱾ ᱟᱨ ᱵᱮᱨᱮᱫ ᱞᱮᱠᱷᱟᱱ ᱦᱮᱢ ᱠᱚᱜᱼᱟ᱾ ᱤᱧ ᱴᱷᱮᱱᱮ ᱛᱟᱦᱮᱸ ᱞᱮᱱᱠᱷᱟᱱ ᱦᱮᱢᱚᱜᱼᱟᱭ, ᱟᱨ ᱤᱧ ᱢᱟ ᱴᱷᱮᱱᱮ ᱛᱟᱦᱮᱸ ᱞᱮᱱᱠᱷᱟᱱ ᱩᱱᱠᱤᱱ ᱫᱚ ᱜᱤᱛᱤᱡ ᱠᱚᱜᱼᱟ ᱠᱤᱱ, ᱠᱷᱮᱞ ᱵᱟᱲᱟᱭᱟᱠᱤᱱ᱾ ᱪᱮᱫ ᱞᱟᱹᱭ ᱫᱟᱢ? ᱪᱮᱫ ᱞᱟᱹᱭ ᱫᱟᱢ ᱥᱚᱱᱟ? ᱤ ᱵᱟᱵᱟ ᱞᱮ᱾ ᱪᱚ, ᱦᱟᱱᱛᱮ ᱞᱟᱝ ᱪᱟ, ᱦᱟᱱᱛᱮ᱾ ᱜᱷᱩᱥᱤ ᱜᱷᱩᱥᱤ ᱛᱮ᱾ ᱱᱚᱣᱟ ᱠᱩᱧ ᱪᱤᱠᱟᱹ ᱠᱟᱱᱟ ᱭᱟ ᱠᱩᱧ? ᱪᱚ, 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 ᱱᱚᱰᱮ ᱠᱷᱚᱱ ᱫᱚ ᱪᱚ᱾ ᱱᱚᱣᱟ ᱪᱮᱫ ᱜᱷᱩᱥᱤ ᱜᱷᱩᱥᱤ? ᱚᱱᱟ ᱠᱩᱧ ᱯᱮ ᱧᱮᱞ ᱠᱮᱫᱟ ᱥᱮ, ᱫᱟᱜ ᱪᱮᱫ ᱞᱮᱠᱟ ᱥᱚᱵᱩᱡᱽ ᱜᱮ ᱧᱮᱞᱚᱜ ᱠᱟᱱᱟ᱾ ᱟᱨ ᱱᱤᱛᱚᱜ ᱫᱚ ᱢᱟᱴᱷ ᱥᱮᱫ ᱞᱮ ᱦᱤᱡᱩᱜ ᱠᱟᱱᱟ ᱥᱮᱛᱟᱜ ᱥᱮᱛᱟᱜ ᱜᱮ᱾ ᱟᱨ ᱢᱟᱴᱷ ᱥᱮᱫ ᱨᱮᱭᱟᱜ ᱦᱤᱡᱩᱜ, ᱢᱟᱱᱮ ᱢᱟᱴᱷ ᱥᱮᱫ ᱞᱮ ᱦᱤᱡᱩᱜ ᱠᱟᱱᱟ ᱮᱭ ᱠᱟᱨᱚᱱ ᱛᱮ, ᱥᱟᱹᱨᱩ ᱞᱮ ᱨᱚᱦᱚᱭ ᱞᱟᱹᱜᱤᱫ ᱛᱮᱦᱮᱧ ᱫᱚ᱾ ᱧᱮᱞ ᱫᱟᱯᱮ ᱛᱤᱱᱟᱹᱜ ᱡᱳᱨᱮ ᱥᱤᱛᱩᱝ ᱠᱟᱫᱟ, ᱫᱚᱢᱮ ᱡᱳᱨ ᱜᱮ ᱥᱤᱛᱩᱝ ᱠᱟᱫᱟ᱾ ᱟᱨ ᱠᱳᱣᱥᱤᱠ ᱟᱨ ᱢᱤᱫᱴᱤᱡ ᱵᱷᱚᱥᱠᱚ ᱪᱮᱫ ᱞᱮᱠᱟ ᱠᱩᱧ ᱵᱩᱴᱟᱹ ᱥᱮᱫ ᱠᱤᱱ ᱪᱟᱞᱟᱣ ᱞᱮᱱᱟ, ᱦᱚᱦᱚᱣᱟᱫ ᱠᱤᱱᱟᱞᱮ᱾ ᱟᱨ ᱱᱚᱜᱼᱚᱭ ᱤᱧ ᱵᱟᱵᱟ ᱚᱱᱛᱮ ᱨᱮ ᱜᱚᱦᱚᱲ ᱫᱟᱭ ᱯᱟᱹᱭᱞᱟᱹ, ᱛᱟᱨᱯᱚᱨᱮ ᱤᱭᱟᱹ ᱦᱩᱭᱩᱜᱼᱟ, ᱥᱟᱹᱨᱩ ᱤᱛᱟᱹ ᱜᱤᱰᱤ ᱦᱩᱭᱩᱜᱼᱟ᱾ ᱫᱚᱢᱮ ᱡᱳᱨ ᱥᱤᱛᱩᱝ ᱵᱩᱡᱷᱟᱹᱜ ᱠᱟᱱᱟ, ᱟᱹᱰᱤ ᱡᱳᱨ ᱜᱮ᱾ ᱟᱨ ᱨᱤᱢᱤᱞ ᱫᱚ ᱛᱮᱦᱮᱧ ᱫᱚ ᱯᱚᱨᱤᱥᱠᱟᱨ ᱜᱮᱭᱟ, ᱵᱟᱭ ᱨᱤᱢᱤᱞ ᱟᱠᱟᱫᱟ, ᱥᱮᱛᱟᱜ ᱠᱷᱚᱱ ᱜᱮ ᱥᱤᱛᱩᱝ ᱠᱟᱫᱟ᱾ ᱟᱨ ᱵᱟᱲᱟᱭᱟᱯᱮ, ᱜᱤᱫᱽᱨᱟᱹ ᱠᱷᱮᱛ ᱠᱚ ᱪᱟᱞᱟᱣ ᱞᱮᱱᱠᱷᱟᱱ, ᱥᱤ ᱠᱷᱮᱛ ᱠᱚ ᱪᱟᱞᱟᱣ ᱞᱮᱱᱠᱷᱟᱱ ᱛᱚ ᱟᱨᱦᱚᱸ ᱫᱚᱢᱮ ᱨᱟᱹᱥᱠᱟᱹ᱾ ᱟᱨ ᱦᱚᱪᱪᱷᱮ ᱫᱚᱢᱮ ᱠᱚ ᱫᱚᱱ ᱵᱟᱲᱟᱭᱟ, ᱫᱚᱢᱮ ᱠᱚ ᱫᱚᱱᱟ, ᱟᱹᱰᱤ ᱪᱷᱟᱴ ᱠᱚ ᱵᱩᱡᱟ ᱡᱟᱹᱱᱤᱡ ᱪᱚ ᱞᱟᱹᱵᱤᱫ ᱞᱟᱹᱵᱤᱫ ᱦᱟᱥᱟ ᱨᱮ ᱫᱚᱱ᱾ ᱟᱨ ᱱᱚᱛᱮ ᱫᱚ ᱯᱨᱚᱥᱛᱩᱛᱤ ᱪᱟᱞᱟᱜ ᱠᱟᱱᱟ, ᱤᱧ ᱵᱟᱵᱟᱭ ᱜᱚᱦᱚᱲ ᱤᱫᱤᱭᱮᱫᱟ᱾ ᱟᱨ ᱚᱱᱟ ᱠᱚᱜᱮ ᱠᱤᱱ ᱜᱚᱞᱯᱷᱚᱭᱮᱫᱟ, ᱪᱮᱫ ᱞᱮᱠᱟ ᱠᱟᱛᱮ ᱠᱤᱱ ᱪᱤᱠᱟᱹᱭᱟ ᱤᱧ ᱢᱟ ᱛᱟᱹᱠᱤᱱ᱾ ᱢᱟᱱᱮ ᱚᱱᱟ ᱫᱷᱟᱨᱮ ᱫᱚ ᱜᱚᱦᱚᱲ ᱠᱟᱫᱟ ᱟᱨ ᱱᱚᱛᱮ ᱫᱚ ᱵᱟᱹᱠᱤ ᱢᱮᱱᱟᱜ ᱛᱟᱭ ᱜᱮᱭᱟ ᱟᱨᱠᱤ᱾ ᱱᱚᱜᱼᱚ ᱱᱚᱝᱠᱟ ᱥᱟᱹᱨᱤ ᱥᱟᱹᱨᱤ ᱜᱚᱦᱚᱲ ᱠᱟᱫᱟᱭ᱾ ᱟᱨ ᱜᱚᱦᱚᱲ ᱞᱟᱜᱟᱣ ᱟᱠᱟᱱ ᱜᱮᱭᱟ, ᱜᱚᱦᱚᱲᱮᱫ ᱜᱮᱭᱟ ᱱᱚᱜᱼᱚᱭ᱾ ᱪᱟᱥ ᱫᱚ ᱛᱤᱱᱟᱹᱜ ᱠᱚᱥᱴᱚ, ᱡᱩᱫᱤ ᱦᱩᱭᱱᱟ ᱛᱟᱦᱚᱞᱮ ᱯᱚᱭᱥᱟ ᱦᱩᱭᱱᱟ, ᱡᱩᱫᱤ ᱵᱟᱝ ᱦᱩᱭᱩᱜᱼᱟ ᱠᱚᱥᱴᱚ ᱜᱮ ᱦᱩᱭᱱᱟ᱾ ᱪᱟᱥ ᱠᱟᱛᱮ ᱡᱚᱢ ᱟᱹᱰᱤ ᱠᱚᱥᱴᱚ ᱠᱟᱛᱮ ᱡᱚᱢ᱾ ᱟᱨ ᱵᱟᱢ ᱪᱟᱥ ᱞᱮᱠᱷᱟᱱ ᱦᱚᱸ ᱪᱮᱫ ᱮᱢ ᱡᱚᱢᱟ? ᱪᱟᱥ ᱜᱮ ᱦᱩᱭᱩᱜᱼᱟ᱾ ᱪᱟᱥ ᱫᱤᱥᱚᱢ ᱠᱟᱱᱟ ᱱᱚᱛᱮ, ᱵᱟᱢ ᱪᱟᱥ ᱞᱮᱠᱷᱟᱱ ᱡᱚᱢ ᱦᱚᱸ ᱵᱟᱢ ᱧᱟᱢᱟ᱾ ᱟᱨ ᱩᱱᱠᱩ ᱪᱮᱫ ᱞᱮᱠᱟ ᱠᱚ ᱫᱚᱱ ᱵᱟᱲᱟᱭᱮᱫᱟ᱾ ᱟᱨ ᱚᱱᱛᱮ ᱤᱧ ᱢᱟ ᱥᱟᱹᱨᱩ ᱤᱛᱟᱹᱭ ᱟᱹᱜᱩ ᱟᱠᱟᱫ ᱛᱟᱭᱟ᱾ ᱵᱮᱥᱤ ᱫᱚ ᱵᱟᱝ ᱠᱤᱱ ᱨᱚᱦᱚᱭᱟ, ᱡᱟᱹᱱᱤᱡ 2 ᱴᱷᱮᱠᱟ ᱜᱟᱱ ᱢᱚᱱᱮ ᱦᱚᱭ ᱦᱩᱭᱩᱜᱼᱟ᱾ ᱵᱚᱥᱛᱟ ᱨᱮ ᱟᱨ ᱠᱟᱹᱴᱤᱡ ᱢᱮᱱᱟᱜᱼᱟ, ᱟᱨ ᱚᱱᱟ ᱴᱷᱮᱠᱟ ᱨᱮ ᱩᱱᱟᱹᱜ ᱜᱟᱱ, 2 ᱴᱷᱮᱠᱟ ᱜᱮ ᱨᱚᱦᱚᱭᱚᱜᱼᱟ᱾ ᱮᱱᱟᱱ ᱫᱚ ᱦᱚᱪᱪᱷᱮ ᱥᱟᱹᱨᱩ ᱨᱚᱦᱚᱭ ᱞᱮ ᱫᱩᱠ ᱠᱟᱱᱟ ᱡᱷᱚᱛᱚ ᱦᱚᱲ, ᱤᱧ ᱵᱟᱵᱟ, ᱤᱧ ᱢᱟ, ᱤᱧ ᱟᱨ ᱵᱟᱵᱟ ᱦᱚᱧ ᱤᱫᱤ ᱞᱮᱫᱮᱭᱟ ᱢᱟᱴᱷ ᱥᱮᱫ ᱥᱮᱛᱟᱜ ᱨᱮ᱾ ᱛᱚ ᱦᱚᱪᱪᱷᱮ ᱤᱧ ᱢᱟ ᱦᱚᱸᱭ ᱦᱮᱡ ᱮᱱᱟ, ᱫᱟᱹᱲ ᱠᱮᱫᱟ, ᱟᱹᱞᱤᱧ ᱦᱚᱸᱞᱤᱧ ᱫᱟᱹᱲ ᱠᱮᱫᱟ᱾ ᱤᱧ ᱵᱟᱵᱟ ᱜᱮ ᱛᱟᱦᱮᱸ ᱠᱟᱱ ᱜᱮ, ᱛᱤᱱᱟᱹᱜ ᱜᱟᱱ ᱪᱚ ᱥᱟᱹᱨᱩᱭ ᱨᱚᱦᱚᱭ ᱞᱮᱫ ᱪᱚ ᱵᱟᱝ ᱪᱚ, ᱟᱡ ᱜᱮ ᱵᱟᱲᱟᱭ ᱛᱟᱭᱟᱭ᱾ ᱢᱚᱱᱮ ᱦᱚᱭ ᱨᱚᱦᱚᱭ ᱪᱟᱵᱟ ᱠᱟᱫᱟ, ᱵᱮᱥᱤ ᱵᱚᱲᱚ ᱠᱷᱮᱛ ᱫᱚ ᱵᱟᱝ ᱠᱟᱱᱟ, ᱪᱷᱳᱴᱳ ᱧᱚᱜ ᱜᱮᱭᱟ ᱠᱷᱮᱛ᱾ ᱚᱱᱟ ᱯᱚᱨᱮ ᱚᱲᱟᱜ ᱨᱮ ᱦᱮᱡ ᱠᱟᱛᱮ ᱡᱚᱢ, ᱫᱤᱭᱮ ᱵᱟᱵᱟ ᱢᱮᱱᱟ, ᱵᱟᱵᱟ ᱥᱟᱨᱟ ᱫᱤᱱ ᱦᱟᱱᱛᱮ ᱱᱟᱛᱮ ᱜᱤᱛᱤᱡ ᱵᱟᱲᱟ, ᱩᱱᱤ ᱛᱟᱭᱚᱢ ᱨᱮ ᱜᱟᱹᱰᱤ ᱛᱮ ᱴᱟᱭᱤᱢ ᱪᱟᱵᱟᱜ ᱠᱟᱱ ᱛᱤᱧᱟᱹ᱾ ᱱᱤᱛᱚᱜ ᱱᱟᱧ ᱵᱩᱡᱽ ᱫᱟ ᱪᱮᱫ ᱞᱮᱠᱟ ᱵᱩᱡᱷᱟᱹᱜᱼᱟ᱾ ᱢᱟᱱᱮ ᱢᱤᱫ ᱜᱷᱟᱹᱲᱤᱡ ᱵᱟᱭ ᱛᱷᱤᱨ ᱛᱟᱦᱮᱱᱟ, ᱢᱟᱱᱮ ᱵᱟᱞᱮ ᱨᱮᱜᱮ ᱵᱷᱟᱜᱮᱭᱟ᱾ ᱜᱤᱛᱤᱡ ᱠᱚᱜᱼᱟᱭ ᱟᱹᱰᱤ ᱪᱷᱟᱴ, ᱢᱟᱱᱮ 2 ᱪᱟᱸᱫᱚ, 2 ᱪᱟᱸᱫᱚ ᱡᱷᱳᱨ, 2 ᱪᱟᱸᱫᱚ ᱛᱷᱮᱠᱮ 3 ᱪᱟᱸᱫᱚ᱾ ᱫᱤᱭᱮ ᱟᱫᱚ ᱛᱟᱵᱮᱨᱚᱜᱼᱟᱭ, ᱦᱟᱱᱛᱮᱜᱼᱟᱭ ᱱᱟᱛᱮᱜᱼᱟᱭ, ᱟᱫᱚ ᱪᱮᱛᱟᱱ ᱨᱮ ᱜᱤᱛᱤᱡ ᱜᱮ ᱵᱟᱝ ᱜᱟᱱᱚᱜᱼᱟ, ᱮᱠᱫᱚᱢ ᱚᱛ ᱨᱮ᱾ ᱛᱤᱨᱮ ᱪᱚ ᱵᱟᱠᱷᱟᱱ ᱧᱩᱨ ᱦᱚᱪᱚ ᱜᱚᱫ ᱠᱟᱭᱟ᱾ ᱟᱨ ᱱᱤᱛᱚᱜ ᱦᱚᱸᱭ ᱦᱟᱱᱛᱮᱜ ᱠᱟᱱᱟ, ᱱᱟᱛᱮᱜ ᱠᱟᱱᱟ, ᱦᱟᱱᱛᱮᱜ ᱠᱟᱱᱟ, ᱱᱟᱛᱮᱜ ᱠᱟᱱᱟ, ᱮᱠᱫᱚᱢ ᱢᱤᱫ ᱴᱷᱮᱱ ᱜᱮ ᱵᱟᱭ ᱛᱟᱦᱮᱱ ᱠᱟᱱᱟ᱾ ᱟᱨ ᱡᱟᱹᱯᱤᱫ ᱦᱚᱸ ᱵᱟᱭ ᱡᱟᱹᱯᱤᱫᱟ ᱫᱟ, ᱱᱩᱭ ᱫᱚ ᱥᱟᱨᱟᱥᱤᱧ ᱵᱟᱭ ᱡᱟᱹᱯᱤᱫᱟ, ᱥᱟᱨᱟᱥᱤᱧ ᱵᱟᱭ ᱡᱟᱹᱯᱤᱫᱟ᱾ ᱥᱩᱫᱷᱩ ᱧᱤᱫᱟᱹ ᱴᱩᱠᱩ ᱟᱹᱰᱤ ᱥᱟᱱᱛᱤ ᱥᱟᱺᱦᱤᱡ ᱡᱟᱹᱯᱤᱫ ᱮᱢ ᱧᱟᱢᱟ᱾ ᱟᱨ ᱡᱩᱫᱤ ᱢᱟᱸᱫᱟᱜ ᱟᱭ ᱛᱚ ᱛᱚᱠᱷᱚᱱ ᱫᱚ ᱟᱞᱟᱫᱟ ᱵᱮᱯᱟᱨ, ᱢᱟᱸᱫᱟ ᱞᱮᱱᱠᱷᱟᱱ ᱛᱚ ᱚᱠᱚᱭ ᱡᱟᱹᱯᱤᱫ ᱜᱮ ᱵᱟᱝ ᱵᱩᱡᱷᱟᱹᱣ ᱵᱚᱱᱟ᱾ ᱟᱵᱚ ᱦᱚᱲ ᱡᱮᱢᱚᱱ ᱵᱚᱲᱚ ᱦᱚᱲ ᱜᱮ ᱚᱱᱠᱟ, ᱫᱤᱭᱮ ᱜᱤᱫᱽᱨᱟᱹ ᱦᱚᱲ ᱛᱚ ᱪᱤᱠᱟᱹᱛᱮ ᱡᱟᱹᱯᱤᱫᱟ? ᱢᱤᱫ ᱜᱷᱟᱹᱲᱤᱡ ᱛᱮ ᱢᱩᱨᱪᱩᱵᱚᱜ ᱛᱟᱵᱚᱱᱟ, ᱪᱤᱠᱟᱹᱜ ᱛᱟᱵᱚᱱᱟ᱾ ᱛᱚ ᱱᱚᱜᱼᱚᱝᱠᱟ ᱵᱟᱵᱟ ᱫᱚ ᱠᱟᱹᱴᱤᱡ ᱦᱚᱸ ᱵᱟᱭ ᱡᱟᱹᱯᱤᱫᱟ, ᱥᱤᱧ ᱵᱮᱲᱟ ᱠᱟᱹᱴᱤᱡ ᱦᱚᱸ ᱵᱟᱭ ᱡᱟᱹᱯᱤᱫᱟ, ᱠᱟᱹᱴᱤᱡ ᱮ ᱡᱟᱹᱯᱤᱫᱟ ᱟᱨ ᱢᱤᱫ ᱜᱷᱟᱹᱲᱤᱡ ᱛᱮ ᱵᱮᱨᱮᱫᱼᱟ᱾ ᱦᱚᱲ ᱜᱤᱫᱽᱨᱟᱹ ᱫᱚ ᱥᱤᱧ ᱠᱚ ᱡᱟᱹᱯᱤᱫᱟ, ᱧᱤᱫᱟᱹ ᱵᱟᱠᱚ ᱡᱟᱹᱯᱤᱫᱟ, ᱱᱩᱭ ᱫᱚ ᱛᱟᱨ ᱩᱞᱴᱟᱹ᱾ ᱛᱟᱹᱣ ᱵᱷᱟᱜᱮᱭᱟ ᱧᱤᱫᱟᱹ ᱡᱟᱹᱯᱤᱫᱟ, ᱠᱤᱱᱛᱩ ᱥᱤᱧ ᱵᱮᱲᱟ ᱫᱚ ᱥᱮᱨᱚᱠᱚᱢ ᱪᱮᱫ ᱦᱚᱸ ᱵᱟᱹᱧ ᱠᱟᱹᱢᱤ ᱫᱟᱲᱮᱭᱟᱜᱼᱟ᱾ ᱡᱩᱫᱤ ᱠᱚ ᱫᱚᱦᱚᱭᱮᱭᱟ ᱛᱟᱦᱚᱞᱮᱧ ᱠᱟᱹᱢᱤᱭᱟ, ᱵᱟᱝᱠᱷᱟᱱ ᱫᱚ ᱵᱟᱝ᱾ ᱪᱮᱫ ᱦᱚᱸ ᱵᱟᱭ ᱠᱟᱹᱢᱤᱭᱟ, ᱪᱮᱫ ᱞᱮᱠᱟᱭ ᱜᱳᱞ ᱫᱟ, ᱠᱟᱹᱴᱤᱡ ᱵᱟᱭ ᱡᱟᱹᱯᱤᱫᱟ ᱥᱤᱧ ᱵᱮᱲᱟ᱾ ᱢᱟ ᱧᱮᱞ ᱯᱮ ᱪᱮᱫ ᱞᱮᱠᱟᱭ ᱠᱷᱮᱞ ᱠᱟᱱᱟ, ᱪᱮᱫ ᱞᱮᱠᱟ᱾ ᱥᱤᱧ ᱵᱮᱲᱟ ᱢᱟ ᱠᱟᱹᱴᱤᱡ ᱦᱚᱸ ᱵᱟᱭ ᱡᱟᱹᱯᱤᱫᱟ, ᱠᱟᱹᱴᱤᱡ ᱦᱚᱸ ᱵᱟᱝ᱾ ᱫᱮᱞᱟ ᱥᱳᱱᱟ, ᱱᱟᱛᱮ ᱫᱮᱞᱟ ᱵᱟᱵᱟ, ᱫᱮᱞᱟ᱾ ᱪᱮᱫ ᱞᱮᱠᱟᱭ ᱦᱤᱡᱩᱜ ᱠᱟᱱᱟ᱾ ᱫᱮᱭᱟ ᱵᱟᱵᱟ, ᱫᱮᱞᱟ᱾ ᱚᱛ ᱥᱮᱫ ᱟᱞᱚᱢ ᱪᱟᱹᱫᱤᱞᱟ ᱥᱳᱱᱟ᱾ ᱟᱨ ᱦᱚᱪᱪᱷᱮ ᱫᱟᱠᱟ ᱟᱹᱣᱨᱤᱧ ᱡᱚᱢ ᱦᱚᱪᱚᱭᱮᱭᱟ, ᱤᱧ ᱫᱩᱧ ᱡᱚᱢ ᱠᱮᱫᱟ᱾ ᱡᱚᱢ ᱦᱚᱪᱚᱭᱮ ᱜᱤᱧ ᱫᱟᱠᱟ ᱟᱨ ᱧᱮᱞᱮ ᱜᱤᱧ ᱛᱤᱨᱮ ᱡᱟᱹᱯᱤᱫᱟᱭ ᱵᱟᱭ ᱡᱟᱹᱯᱤᱫᱟ᱾ ᱱᱩᱭᱟᱜ ᱡᱟᱹᱯᱤᱫ ᱨᱮᱱᱟᱜ ᱠᱳᱱᱳ ᱴᱷᱤᱠ ᱵᱟᱹᱱᱩᱜ ᱛᱟᱭᱟ᱾ ᱚᱛ ᱥᱮᱫ ᱦᱮᱡ ᱮᱱᱟ ᱱᱟᱜ ᱠᱷᱟᱱ᱾ ᱮᱭ ᱥᱳᱱᱟ, ᱚᱛ ᱥᱮᱫ ᱪᱮᱫᱟᱜ ᱮᱢ ᱦᱤᱡᱩᱜ ᱠᱟᱱᱟ ᱵᱟᱵᱟ? ᱪᱮᱛᱟᱱ ᱥᱮᱫ ᱪᱟᱞᱟᱜ ᱢᱮ᱾ ᱤᱧ ᱫᱟᱠᱟᱭ ᱡᱚᱢᱮᱫ ᱛᱟᱦᱮᱸᱫ, ᱜᱚᱴᱟᱧ ᱵᱟᱹᱞᱤᱥ ᱠᱟᱣᱫᱮᱭᱟ, ᱦᱟᱱᱛᱮ ᱱᱟᱛᱮᱜ ᱠᱟᱱᱟᱭ, ᱫᱚᱢᱮ ᱦᱟᱱᱛᱮ ᱱᱟᱛᱮᱜ ᱠᱟᱱᱟᱭ᱾ ᱱᱤᱛᱚᱜ ᱱᱟᱜ ᱠᱷᱟᱱ ᱟᱞᱚ ᱤᱭᱟᱹ ᱦᱩᱭᱩᱜ ᱛᱤᱧ ᱢᱟ᱾ ᱢᱟ ᱫᱮᱭᱟ ᱨᱮ ᱞᱟᱫᱮ ᱠᱟᱜ ᱟᱹᱱᱤᱡ ᱛᱮ ᱯᱟᱸᱡᱟᱭᱮᱫ ᱛᱟᱦᱮᱸᱫ᱾ ᱫᱮᱞᱟ ᱥᱳᱱᱟ, ᱞᱟᱦᱟ ᱫᱟᱠᱟᱧ ᱡᱚᱢ ᱦᱚᱪᱚ ᱜᱚᱫ ᱠᱟᱭ ᱜᱮ, ᱛᱟᱨᱯᱚᱨᱮ ᱡᱟᱦᱟᱱᱟᱜ ᱜᱮ, ᱡᱟᱹᱯᱤᱫ ᱟᱨ ᱵᱟᱭ ᱡᱟᱹᱯᱤᱫ᱾ ᱦᱟᱱᱛᱮ ᱟᱢᱲᱟ ᱵᱩᱴᱟᱹ ᱥᱮᱫ ᱞᱤᱧ ᱪᱟᱞᱟᱣ ᱠᱚᱜᱼᱟ, ᱚᱱᱛᱮ ᱞᱤᱧ ᱫᱩᱲᱩᱵ ᱠᱚᱜᱼᱟ ᱦᱚᱭ ᱟᱹᱰᱤ ᱪᱷᱟᱴ ᱩᱢᱩᱞ ᱨᱮ᱾